ᱦᱮᱞᱳ ᱯᱷᱨᱮᱱᱰᱥ, ᱡᱚᱦᱟᱨ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱨᱟᱡᱮᱥ ᱥᱚᱨᱮᱱ ᱚᱯᱷᱤᱥᱤᱭᱟᱞ ᱭᱩᱴᱩᱵᱽ ᱪᱮᱱᱮᱞ ᱨᱮ᱾ ᱚᱱᱟ ᱫᱤᱱ ᱛᱟᱦᱮᱸ ᱠᱟᱱᱟ 15 ᱰᱤᱥᱮᱢᱵᱚᱨ 2018, ᱡᱟᱦᱟᱸ ᱛᱤᱱ ᱨᱮ ᱴᱩᱰᱩ ᱠᱨᱤᱭᱮᱥᱚᱱ ᱭᱩᱴᱩᱵᱽ ᱪᱮᱱᱮᱞ ᱢᱤᱫᱴᱮᱡ ᱫᱤᱥᱚᱢ ᱦᱚᱲ ᱥᱟᱢᱟᱝ ᱨᱮ ᱢᱤᱫᱴᱮᱡ ᱵᱷᱤᱰᱤᱭᱳ ᱯᱟᱵᱽᱞᱤᱥ ᱞᱮᱫᱟ᱾ ᱟᱨ ᱚᱱᱟ ᱵᱷᱤᱰᱤᱭᱳ ᱥᱚᱝ ᱨᱮᱱᱟᱜ ᱧᱩᱛᱩᱢ ᱫᱚ ᱛᱟᱦᱮᱸ ᱠᱟᱱᱟ ᱮ ᱫᱩᱞᱟᱹᱲ ᱡᱤᱥᱩ᱾ ᱚᱱᱟᱨᱮ ᱵᱮᱠᱜᱨᱟᱣᱩᱱᱰ ᱰᱟᱱᱥᱟᱨ ᱠᱮ ᱨᱩᱯ ᱨᱮᱵᱚᱱ ᱧᱮᱞ ᱧᱟᱢ ᱞᱮᱫᱮᱭᱟ ᱯᱩᱡᱟ ᱥᱚᱨᱮᱱ᱾ ᱟᱭᱢᱟ ᱫᱤᱱ ᱯᱟᱨᱚᱢᱮᱱᱟ, ᱟᱭᱢᱟ ᱢᱟᱹᱦᱱᱟᱹ ᱯᱟᱨᱚᱢᱮᱱᱟ ᱟᱨ ᱦᱮᱡ ᱮᱱᱟ ᱢᱤᱫᱴᱮᱱ ᱱᱟᱭᱟ ᱥᱟᱞ᱾ ᱟᱨ ᱚᱱᱟ ᱫᱤᱱ ᱛᱟᱦᱮᱸ ᱠᱟᱱᱟ 9 ᱡᱩᱞᱟᱭ 2019, ᱡᱟᱦᱟᱸ ᱛᱤᱨᱮ ᱨᱟᱢᱮᱥᱣᱚᱨ ᱯᱨᱚᱰᱟᱠᱥᱚᱱ ᱭᱩᱴᱩᱵᱽ ᱪᱮᱱᱮᱞ ᱫᱤᱥᱚᱢ ᱦᱚᱲ ᱥᱟᱢᱟᱝ ᱨᱮ ᱢᱤᱫᱴᱮᱡ ᱥᱟᱱᱛᱷᱟᱞᱤ ᱵᱷᱤᱰᱤᱭᱳ ᱟᱹᱜᱩ ᱠᱟᱛᱮ ᱦᱮᱡ ᱮᱱᱟᱭ᱾ ᱟᱨ ᱚᱱᱟ ᱵᱷᱤᱰᱤᱭᱳ ᱥᱚᱝ ᱨᱮᱱᱟᱜ ᱧᱩᱛᱩᱢ ᱛᱟᱦᱮᱸ ᱠᱟᱱᱟ ᱢᱚᱱ ᱫᱚ ᱪᱟᱞᱟᱜ ᱛᱤᱧ᱾ ᱟᱨ ᱱᱚᱣᱟ ᱨᱮᱵᱚᱱ ᱧᱮᱞ ᱧᱟᱢ ᱠᱮᱫᱮᱭᱟ ᱯᱩᱡᱟ ᱥᱚᱨᱮᱱ ᱮᱡ ᱟ ᱮᱠᱴᱟᱨᱥ, ᱢᱚᱛᱞᱚᱵ ᱱᱚᱣᱟ ᱨᱮ ᱯᱩᱡᱟ ᱥᱚᱨᱮᱱ ᱫᱚ ᱦᱤᱨᱳᱭᱤᱱ ᱠᱮ ᱨᱩᱯ ᱨᱮᱵᱚᱱ ᱧᱮᱞ ᱠᱮᱫᱮᱭᱟ᱾ ᱟᱨᱦᱚᱸ ᱫᱚ ᱟᱭᱢᱟ ᱜᱟᱱ ᱢᱟᱹᱦᱱᱟᱹ ᱵᱤᱛᱟᱹᱣ ᱮᱱᱟ ᱟᱨ 25 ᱱᱚᱵᱷᱮᱢᱵᱚᱨ 2019 ᱨᱮᱜᱮ ᱟᱨ ᱢᱤᱫᱴᱮᱡ ᱥᱟᱱᱛᱷᱟᱞᱤ ᱵᱷᱤᱰᱤᱭᱳ ᱨᱤᱞᱤᱡᱽ ᱮᱱᱟ᱾ ᱚᱱᱟ ᱦᱚᱸ ᱨᱟᱢᱮᱥᱣᱚᱨ ᱯᱨᱚᱰᱟᱠᱥᱚᱱ ᱭᱩᱴᱩᱵᱽ ᱪᱮᱱᱮᱞ ᱜᱮ ᱨᱤᱞᱤᱡᱽ ᱞᱮᱫᱟᱭ᱾ ᱟᱨ ᱚᱱᱟ ᱵᱷᱤᱰᱤᱭᱳ ᱥᱚᱝ ᱨᱮᱭᱟᱜ ᱧᱩᱛᱩᱢ ᱫᱚ ᱛᱟᱦᱮᱸ ᱠᱟᱱᱟ ᱞᱟᱵᱷ ᱣᱟᱞᱟ ᱵᱟᱦᱟ᱾ ᱟᱨ ᱚᱱᱟ ᱨᱮᱦᱚᱸ ᱮᱠᱴᱨᱮᱥ ᱠᱮ ᱨᱩᱯ ᱨᱮᱵᱚᱱ ᱧᱮᱞ ᱧᱟᱢ ᱠᱮᱫᱮᱭᱟ, ᱦᱤᱨᱳᱭᱤᱱ ᱠᱮ ᱨᱩᱯ ᱨᱮᱵᱚᱱ ᱧᱮᱞ ᱧᱟᱢ ᱠᱮᱫᱮᱭᱟ ᱯᱩᱡᱟ ᱥᱚᱨᱮᱱ᱾ ᱟᱨ ᱱᱚᱣᱟ ᱵᱟᱱᱟᱨ ᱵᱷᱤᱰᱤᱭᱳ ᱛᱟᱭᱚᱢ ᱜᱮ ᱫᱤᱥᱚᱢ ᱦᱚᱲ ᱫᱚ ᱯᱩᱡᱟ ᱥᱚᱨᱮᱱ ᱠᱚ ᱵᱟᱲᱟᱭ ᱠᱮᱫᱮᱭᱟ ᱮᱡ ᱟ ᱮᱠᱴᱟᱨᱥ᱾ ᱚᱱᱟ ᱛᱟᱭᱚᱢ ᱟᱭᱢᱟ ᱜᱟᱱ ᱥᱟᱱᱛᱷᱟᱞᱤ ᱨᱮ ᱨᱟᱢᱮᱥᱣᱚᱨ ᱯᱨᱚᱰᱟᱠᱥᱚᱱ ᱨᱮ, ᱴᱩᱰᱩ ᱠᱨᱤᱭᱮᱥᱚᱱ ᱨᱮ ᱟᱭᱢᱟ ᱜᱟᱱ ᱵᱮᱥᱴ ᱵᱮᱥᱴ ᱥᱟᱱᱛᱷᱟᱞᱤ ᱜᱟᱱᱟ, ᱥᱟᱱᱛᱷᱟᱞᱤ ᱵᱷᱤᱰᱤᱭᱳ ᱟᱵᱚ ᱥᱟᱢᱟᱝ ᱨᱮ ᱟᱹᱜᱩ ᱠᱟᱛᱮ ᱦᱮᱡ ᱮᱱᱟᱭ᱾ ᱟᱨ ᱚᱱᱟᱛᱮ ᱵᱟᱲᱟᱭᱚᱜ ᱠᱟᱱᱟ ᱠᱤ ᱥᱴᱨᱟᱜᱚᱞ ᱠᱟᱛᱮ ᱵᱟᱫ ᱜᱮ ᱟᱹᱰᱤ ᱢᱟᱨᱟᱝ ᱥᱚᱯᱷᱚᱞᱛᱟ ᱦᱚᱸ ᱧᱟᱢᱚᱜ ᱠᱟᱱᱟ᱾ ᱛᱤᱦᱤᱧ ᱡᱟᱦᱟᱸᱴᱟᱜ ᱢᱩᱠᱟᱢ ᱨᱮᱜᱮ ᱢᱮᱱᱟᱭᱟ ᱯᱩᱡᱟ ᱥᱚᱨᱮᱱ, ᱵᱟᱥ ᱟᱨ ᱵᱟᱥ ᱟᱭᱟᱜ ᱢᱮᱦᱱᱚᱛ᱾ ᱛᱚᱵᱮ ᱭᱩᱴᱩᱵᱽ ᱜᱟᱛᱮ ᱠᱚ, ᱟᱯᱮ ᱡᱚᱛᱚ ᱴᱷᱮᱱ ᱵᱟᱥ ᱱᱚᱣᱟ ᱜᱮ ᱱᱮᱦᱚᱨ ᱢᱮᱱᱟᱜᱼᱟ ᱠᱤ ᱟᱯᱮ ᱦᱚᱸ ᱟᱯᱮ ᱡᱟᱦᱟᱸᱴᱟᱜ ᱞᱟᱭᱤᱱ ᱨᱮ ᱢᱮᱱᱟᱜ ᱯᱮᱭᱟ, ᱟᱯᱮ ᱡᱟᱦᱟᱸ ᱠᱮᱨᱤᱭᱟᱨ ᱯᱮ ᱪᱩᱡᱽ ᱠᱟᱜᱼᱟ, ᱵᱟᱥ ᱚᱱᱟ ᱨᱮ ᱞᱟᱜᱟᱣ ᱜᱮ ᱛᱟᱦᱮᱱ ᱯᱮ, ᱢᱮᱦᱱᱚᱛ ᱛᱟᱵᱚᱱ ᱯᱮ, ᱥᱮᱛᱟᱜ ᱟᱹᱭᱩᱵ ᱥᱤᱧ ᱧᱤᱫᱟᱹ ᱢᱮᱦᱱᱚᱛ ᱛᱟᱵᱚᱱ ᱯᱮ᱾ ᱢᱤᱫ ᱫᱤᱱ ᱥᱚᱯᱷᱚᱞᱛᱟ ᱟᱵᱚᱣᱟᱜ ᱛᱤᱨᱮ ᱛᱟᱦᱮᱱᱟ᱾ ᱟᱨ ᱡᱟᱦᱟᱸ ᱦᱚᱲ ᱜᱮ ᱡᱟᱦᱟᱸᱴᱟᱜ ᱞᱟᱭᱤᱱ ᱨᱮ ᱟᱜᱟᱨ ᱢᱮᱱ ᱪᱩᱠᱟᱹᱣ ᱠᱟᱜᱼᱟᱭ ᱠᱤ ᱱᱚᱣᱟ ᱞᱟᱭᱤᱱ ᱨᱮ ᱤᱧ ᱥᱚᱯᱷᱚᱞᱛᱟᱧ ᱧᱟᱢ ᱜᱮᱭᱟ, ᱥᱟᱠᱥᱮᱥᱯᱷᱩᱞᱚᱜ ᱜᱤᱭᱟᱹᱧ, ᱛᱚ 100% ᱥᱟᱠᱥᱮᱥᱯᱷᱩᱞ ᱦᱩᱭᱩᱜ ᱜᱮᱭᱟ᱾ ᱵᱟᱥ ᱤᱢᱟᱱᱫᱟᱨᱤ ᱛᱮ ᱥᱟᱱᱛᱤ ᱯᱩᱨᱣᱚᱠ ᱠᱟᱹᱢᱤ ᱦᱩᱭᱩᱜ ᱛᱟᱵᱚᱱᱟ, ᱛᱚᱵᱮ ᱜᱮ ᱥᱚᱯᱷᱚᱞᱛᱟ ᱵᱚᱱ ᱧᱟᱢᱟ᱾ ᱱᱤᱛᱚᱜ ᱯᱩᱡᱟ ᱥᱚᱨᱮᱱ ᱦᱟᱨ ᱠᱤᱥᱤ ᱦᱚᱲ ᱠᱚ ᱵᱟᱲᱟᱭᱮᱭᱟ, ᱚᱱᱠᱟ ᱥᱟᱱᱛᱷᱟᱞᱤ ᱨᱮ ᱚᱠᱚᱭᱴᱟᱜ ᱦᱚᱸ ᱵᱷᱤᱭᱩᱣᱟᱨ ᱵᱟᱹᱱᱩᱜ ᱠᱚᱣᱟ ᱡᱟᱦᱟᱸ ᱵᱷᱤᱰᱤᱭᱳ ᱠᱚ ᱧᱮᱞ ᱮᱫᱟ, ᱩᱱᱠᱩ ᱯᱩᱡᱟ ᱥᱚᱨᱮᱱ ᱵᱟᱠᱚ ᱵᱟᱲᱟᱭᱮᱭᱟ᱾ ᱛᱚ ᱦᱚᱸᱜᱼᱚᱭ ᱱᱚᱣᱟ ᱜᱮ ᱛᱟᱦᱮᱸ ᱞᱮᱱ ᱛᱟᱭᱟ ᱯᱩᱡᱟ ᱥᱚᱨᱮᱱᱟᱜ ᱡᱟᱨᱱᱤ ᱫᱚ᱾ ᱮᱞᱵᱟᱢ ᱠᱷᱚᱱ ᱥᱴᱟᱨᱴᱤᱝ ᱠᱮᱫᱟ ᱟᱨ ᱱᱤᱛᱚᱜ ᱫᱚ ᱮᱡ ᱮ ᱦᱤᱨᱳᱭᱤᱱ, ᱦᱮ ᱱᱟ, ᱮᱡ ᱮ ᱮᱠᱴᱨᱮᱥ ᱦᱟᱨ ᱵᱷᱤᱰᱤᱭᱳ ᱨᱮᱵᱚᱱ ᱧᱮᱞ ᱧᱟᱢᱮ ᱠᱟᱱᱟ᱾ ᱛᱚ ᱵᱟᱥ ᱟᱯᱮ ᱡᱚᱛᱚ ᱴᱷᱮᱡ ᱱᱚᱣᱟ ᱜᱮ ᱱᱮᱦᱚᱨ ᱢᱮᱱᱟᱜᱼᱟ, ᱡᱟᱦᱟᱸ ᱛᱤᱱᱟᱹᱜ ᱥᱟᱱᱛᱷᱟᱞᱤ ᱨᱮ ᱵᱷᱤᱰᱤᱭᱳ ᱠᱚ ᱵᱮᱱᱟᱣ ᱮᱫᱟ, ᱡᱟᱫᱟ ᱠᱷᱚᱡ ᱡᱟᱫᱟ ᱞᱟᱭᱤᱠ ᱛᱟᱠᱚ ᱯᱮ, ᱥᱮᱭᱟᱨ ᱛᱟᱠᱚ ᱯᱮ ᱟᱨ ᱪᱮᱱᱮᱞ ᱥᱟᱵᱥᱠᱨᱟᱭᱤᱵ ᱛᱟᱠᱚ ᱯᱮ᱾ ᱪᱮᱫᱟᱜ ᱥᱮ ᱱᱚᱝᱠᱟᱛᱮ ᱥᱟᱱᱛᱷᱟᱞᱤ ᱤᱱᱰᱟᱥᱴᱨᱤ ᱨᱮ ᱛᱷᱚᱲᱟ ᱜᱟᱱ ᱵᱟᱲᱦᱟᱣ ᱠᱚ ᱧᱟᱢᱟ, ᱥᱟᱱᱛᱷᱟᱞᱤ ᱮᱠᱴᱚᱨ ᱮᱠᱴᱨᱮᱥ ᱛᱷᱚᱲᱟ ᱵᱟᱲᱦᱟᱣ ᱠᱚ ᱧᱟᱢᱟ, ᱟᱨ ᱟᱵᱚᱣᱟᱜ ᱥᱟᱱᱛᱷᱟᱞᱤ ᱤᱱᱰᱟᱥᱴᱨᱤ ᱨᱮᱦᱚᱸ ᱚᱱᱠᱟ ᱜᱮ ᱟᱭᱢᱟ ᱜᱮ ᱵᱮᱥᱴ ᱵᱮᱥᱴ ᱥᱚᱝ ᱛᱟᱦᱮᱱᱟ ᱟᱨ ᱟᱭᱢᱟ ᱜᱟᱱ ᱥᱟᱵᱥᱠᱨᱟᱭᱵᱟᱨ ᱢᱤᱞᱤᱭᱚᱱ ᱢᱤᱞᱤᱭᱚᱱ ᱨᱮᱠᱚ ᱛᱟᱦᱮᱱ ᱛᱟᱵᱚᱱᱟ᱾ ᱛᱚ ᱢᱟ ᱮᱱᱠᱷᱟᱱ ᱤᱧᱟᱹᱜ ᱤᱭᱩᱴᱩᱵᱽ ᱪᱮᱱᱮᱞ ᱡᱟᱦᱟᱸ ᱫᱚ ᱨᱟᱡᱮᱥ ᱥᱚᱨᱮᱱ ᱚᱯᱷᱤᱥᱤᱭᱟᱞ ᱤᱭᱩᱴᱩᱵᱽ ᱪᱮᱱᱮᱞ, ᱤᱧᱟᱹᱜ ᱦᱚᱸ ᱡᱟᱹᱨᱩᱲ ᱠᱷᱚᱡ ᱡᱟᱹᱨᱩᱲ ᱯᱮ ᱥᱟᱵᱥᱠᱨᱟᱭᱤᱵᱟ᱾ ᱟᱯᱮ ᱠᱚ ᱡᱚᱛᱚ ᱠᱚ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ᱾